ᱵᱩᱱᱩ, ᱪᱮᱫ ᱠᱟᱱ ᱛᱟᱢᱟ ᱱᱚᱣᱟ ᱫᱚ? ᱪᱮᱫ ᱠᱟᱱ ᱛᱟᱢᱟ? ᱠᱩᱠᱩᱢᱟ ᱠᱟᱹᱱᱟᱹᱧ, ᱠᱩᱠᱩᱢᱟ᱾ ᱵᱟᱝ ᱧᱮᱞ ᱴᱷᱤᱠᱟᱹᱧ ᱠᱟᱱᱟ? ᱳ, ᱟᱡ ᱫᱚ ᱵᱟᱭ ᱴᱷᱤᱠᱟᱹ ᱠᱟᱱᱟ᱾ ᱛᱚ, ᱱᱩᱠᱩ ᱦᱮᱡ ᱮᱱ ᱛᱟᱞᱮᱭᱟ ᱠᱚ ᱯᱮᱲᱟ᱾ ᱦᱟᱭ ᱜᱟᱛᱮ ᱠᱚ, ᱡᱷᱚᱛᱚ ᱠᱚᱜᱮ ᱥᱟᱹᱜᱩᱱ ᱥᱮᱛᱟᱜ ᱟᱨ ᱨᱤᱭᱟ ᱵᱞᱚᱜ ᱪᱮᱱᱮᱞ ᱠᱷᱚᱱᱟᱜ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱵᱟᱡᱟᱜ ᱠᱟᱱᱟ 10ᱴᱟ, ᱛᱚ ᱤᱧ 10ᱴᱟ ᱠᱷᱚᱱᱟᱜ ᱛᱮᱧ ᱵᱞᱚᱜ ᱤᱧ ᱥᱴᱟᱨᱴ ᱮᱫᱟ᱾ ᱛᱚ ᱪᱚᱞᱚ ᱛᱚᱵᱮ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ ᱟᱨ ᱡᱷᱚᱛᱚ ᱦᱚᱲ ᱜᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱪᱚᱞᱚ ᱪᱮᱫ ᱠᱚ ᱪᱤᱠᱟᱹ ᱦᱩᱭᱩᱜ ᱠᱟᱱᱟ, ᱛᱚ ᱪᱚᱞᱚ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ᱾ ᱟᱨ 10ᱴᱟ ᱢᱟ ᱵᱟᱡᱟᱣ ᱟᱠᱟᱱ ᱜᱮᱭᱟ, ᱛᱚ ᱱᱚᱜᱼᱚᱭ ᱥᱟᱹᱛ ᱥᱟᱯᱲᱟᱣ ᱦᱩᱭ ᱠᱟᱱᱟ᱾ ᱟᱨ 10:20 ᱨᱮ ᱵᱟᱹᱵᱩᱣᱟᱜ ᱥᱠᱩᱞ ᱪᱷᱩᱴᱤᱜ ᱛᱟᱭᱟ, ᱛᱚ ᱟᱹᱜᱩᱧ ᱪᱟᱞᱟᱜ ᱞᱟᱹᱜᱤᱫᱼᱟ᱾ ᱛᱚ ᱪᱚᱞᱚ ᱧᱮᱞ ᱤᱫᱤ ᱛᱟᱵᱚᱱ ᱯᱮ᱾ ᱛᱚ ᱚᱱᱟ ᱵᱟᱹᱴᱤ ᱠᱚᱯᱮ ᱧᱮᱧᱟᱢᱮᱫ ᱜᱮᱭᱟ, ᱚᱱᱟ ᱫᱚ ᱦᱮᱡ ᱠᱟᱛᱮᱧ ᱜᱷᱟᱥᱟᱣᱟ, ᱱᱤᱛᱚᱜ ᱫᱚ ᱴᱟᱭᱤᱢ ᱵᱟᱹᱱᱩᱜ ᱛᱤᱧᱟᱹ᱾ ᱛᱚ ᱪᱚᱞᱚ ᱪᱟᱞᱟᱣ ᱦᱩᱭ ᱞᱮᱱ ᱜᱮ᱾ ᱛᱚ ᱱᱩᱭ ᱟᱡ ᱵᱟᱵᱟ ᱦᱚᱸ ᱨᱮᱰᱤ ᱠᱟᱱᱟᱭ, ᱛᱚ ᱩᱱᱤ ᱦᱚᱸ ᱩᱰᱩᱝᱚᱜ ᱞᱟᱹᱜᱤᱫ ᱟᱭ ᱟᱨ ᱤᱧ ᱱᱤᱛᱚᱜ ᱤᱧ ᱪᱟᱞᱟᱜᱼᱟ᱾ ᱟᱡ ᱞᱟᱦᱟ ᱪᱟᱞᱟᱣ ᱞᱮᱱ ᱜᱮ, ᱛᱟᱨᱯᱚᱨᱮ ᱤᱧᱤᱧ ᱪᱟᱞᱟᱜᱼᱟ, ᱪᱮᱫᱟᱜ ᱥᱮ ᱟᱡ ᱫᱚ ᱞᱚᱜᱚᱱ ᱜᱮ ᱪᱟᱞᱟᱣ ᱦᱩᱭᱩᱜ ᱛᱟᱭᱟ ᱟᱨ ᱤᱧ ᱫᱚ 10:20 ᱨᱮ᱾ ᱛᱚ ᱱᱚᱣᱟ ᱛᱤᱱᱟᱹᱜ ᱵᱟᱡᱟᱣ ᱮᱱᱟ? ᱳ, ᱪᱚᱞᱚ ᱛᱟᱦᱞᱮ ᱵᱟᱱᱟ ᱦᱚᱲ ᱞᱟᱝ ᱩᱰᱩᱝᱚᱜᱼᱟ, ᱦᱮᱸ? ᱢᱤᱫ ᱥᱟᱶ ᱛᱮᱜᱮᱞᱤᱧ ᱪᱟᱞᱟᱜᱼᱟ ᱛᱮᱦᱮᱧ ᱫᱚ, ᱪᱮᱫᱟᱜ ᱥᱮ ᱟᱡ ᱫᱮᱨᱤ ᱠᱟᱱ ᱛᱟᱭᱟ ᱛᱮᱦᱮᱧ ᱫᱚ, ᱵᱟᱠᱷᱟᱱ ᱩᱱᱫᱤᱱ ᱫᱚ ᱞᱟᱦᱟ ᱨᱮᱜᱮ ᱪᱟᱞᱟᱜ ᱛᱟᱦᱮᱸᱜ ᱟᱭ, ᱛᱚ ᱛᱮᱦᱮᱧ ᱫᱚ ᱫᱮᱨᱤ ᱠᱟᱱᱟ᱾ ᱪᱚᱞᱚ, ᱪᱚᱞᱚ, ᱞᱚᱜᱚᱱ ᱞᱚᱜᱚᱱ ᱪᱟᱞᱟᱣ ᱦᱩᱭ ᱞᱮᱱ ᱜᱮ᱾ ᱛᱚ ᱪᱚᱞᱚ ᱪᱟᱞᱟᱣ ᱦᱩᱭ ᱞᱮᱱ ᱜᱮ, ᱛᱚ ᱯᱚᱨᱮᱛᱮ ᱟᱨᱚ ᱵᱚᱱ ᱧᱟᱯᱟᱢᱟ᱾ ᱨᱮᱰᱤᱭᱮᱱᱟᱭ᱾ ᱛᱚ ᱪᱚᱞᱚ ᱞᱚᱜᱚᱱ ᱞᱚᱜᱚᱱ᱾ ᱛᱚ ᱱᱚᱜᱼᱚᱭ ᱨᱩᱣᱟᱹᱲ ᱠᱟᱱᱟᱞᱤᱧ ᱟᱨ ᱪᱮᱫ ᱞᱮᱠᱟ ᱥᱤᱛᱩᱝ ᱵᱩᱡᱷᱟᱹᱜ ᱠᱟᱱᱟ᱾ ᱛᱚ ᱱᱚᱜᱼᱚᱭ 10:20 ᱨᱮᱜᱮ ᱪᱷᱩᱴᱤ ᱠᱟᱱ ᱛᱟᱠᱚᱣᱟ᱾ ᱛᱚ ᱴᱷᱤᱠ ᱴᱟᱭᱤᱢ ᱨᱮᱜᱮᱧ ᱪᱟᱞᱟᱣ ᱠᱟᱱᱟ᱾ ᱟᱡ ᱵᱟᱵᱟ ᱚᱸᱰᱮ ᱫᱚᱦᱚ ᱦᱚᱴᱚ ᱠᱟᱹᱫᱤᱧᱟ, ᱟᱡ ᱫᱚ ᱪᱟᱞᱟᱣ ᱮᱱᱟᱭ᱾ ᱟᱨ ᱱᱚᱜᱼᱚᱭ ᱞᱤᱧ ᱛᱟᱲᱟᱢ ᱟᱠᱟᱫᱟ᱾ ᱮᱭ ᱪᱷᱟᱛᱟᱜ ᱢᱮ, ᱪᱷᱟᱛᱟᱜ ᱢᱮ᱾ ᱱᱚᱣᱟ ᱫᱷᱟᱨᱮ ᱦᱤᱡᱩᱜ ᱢᱮᱥᱮ, ᱱᱚᱣᱟ ᱫᱷᱟᱨᱮ᱾ ᱱᱮ ᱪᱷᱟᱛᱟ, ᱢᱟ, ᱢᱟ, ᱪᱷᱟᱛᱟ᱾ ᱚ ᱵᱟᱵᱟ ᱨᱮ, ᱪᱷᱟᱛᱟ ᱨᱮᱡ ᱠᱤᱫᱤᱧᱟ᱾ ᱮᱭ, ᱵᱟᱱᱟ ᱦᱚᱲ ᱞᱟᱝ ᱪᱷᱟᱛᱟᱜᱼᱟ ᱵᱮᱴᱟ᱾ ᱵᱟᱱᱟ ᱦᱚᱲ ᱞᱟᱝ ᱪᱷᱟᱛᱟᱜᱼᱟ, ᱤᱧ ᱫᱚ ᱥᱤᱛᱩᱝ ᱟᱹᱧ ᱠᱟᱱ ᱫᱚ᱾ ᱵᱟᱝ, ᱟᱢ ᱫᱚ ᱦᱟᱱᱛᱮ ᱦᱚᱸ ᱩᱢᱩᱞᱚᱜ ᱢᱮ᱾ ᱚᱠᱟᱨᱤᱧ ᱩᱢᱩᱞᱚᱜᱼᱟ? ᱚᱲᱟᱜ ᱨᱮ᱾ ᱥᱤᱛᱩᱝ ᱟᱹᱧ ᱠᱟᱱ ᱫᱚ᱾ ᱪᱚᱞᱚ ᱚᱲᱟᱜ ᱪᱟᱞᱟᱣ ᱦᱩᱭ ᱞᱮᱱ ᱜᱮ, ᱫᱚᱢᱮ ᱥᱤᱛᱩᱝ ᱠᱟᱱᱟ᱾ ᱛᱚ ᱱᱚᱜᱼᱚᱭ ᱞᱤᱧ ᱦᱮᱡ ᱮᱱᱟ ᱚᱲᱟᱜ᱾ ᱛᱚ ᱡᱟ ᱥᱤᱛᱩᱝ ᱠᱟᱱᱟ ᱵᱩᱡᱷᱟᱹᱣ ᱫᱟᱲᱮᱭᱟᱜ ᱠᱟᱱ ᱜᱮᱭᱟ ᱯᱮ ᱛᱚ᱾ ᱟᱨ ᱦᱟᱱᱮ ᱮᱱᱟᱝ ᱥᱮᱛᱟᱜ ᱨᱮ ᱜᱤᱫᱽᱨᱟᱹ ᱠᱚ ᱪᱟᱞᱟᱣ ᱟᱠᱟᱱᱟ, ᱥᱮᱨᱚᱠᱚᱢ ᱪᱮᱫ ᱦᱚᱸ ᱵᱟᱠᱚ ᱡᱚᱢ ᱤᱫᱤ ᱠᱟᱜᱼᱟ, ᱦᱟᱞᱠᱟ ᱠᱷᱟᱵᱟᱨ ᱠᱤᱪᱷᱩ ᱡᱚᱢ ᱠᱟᱜᱼᱟ ᱠᱚ᱾ ᱛᱚ ᱩᱱᱤ ᱨᱮᱸᱜᱮᱡ ᱟᱹᱜᱩ ᱠᱟᱫᱮᱭᱟ ᱟᱨ ᱱᱤᱛᱚᱜ ᱫᱚ ᱠᱟᱹᱴᱤᱡ ᱤᱧ ᱛᱩᱯᱩ ᱵᱟᱲᱟᱭᱮᱭᱟ, ᱛᱟᱨᱯᱚᱨᱮ ᱡᱚᱢᱟᱜ ᱠᱚᱧ ᱮᱢᱟᱭᱟ᱾ ᱛᱚ ᱪᱚᱞᱚ ᱛᱟᱦᱞᱮ, ᱛᱚ ᱟᱨᱦᱚᱸ ᱵᱚᱱ ᱧᱟᱯᱟᱢᱟ ᱦᱟᱸᱜ ᱯᱚᱨᱮᱛᱮ᱾ ᱛᱚ ᱱᱤᱛᱚᱜ ᱫᱚ ᱠᱟᱹᱴᱤᱡ ᱛᱩᱯᱩ ᱵᱟᱲᱟ ᱞᱮᱜᱤᱧ ᱵᱟᱹᱵᱩ ᱠᱚ᱾ ᱛᱚ ᱱᱚᱜᱼᱚᱭ ᱛᱩᱯᱩ ᱠᱚ ᱦᱩᱭᱮᱱ ᱛᱟᱹᱞᱤᱧᱟ ᱵᱟᱱᱟ ᱦᱚᱲᱟᱜ ᱜᱮ᱾ ᱛᱚ ᱵᱟᱹᱵᱩ ᱫᱚ ᱛᱩᱯᱩ ᱥᱟᱯᱷᱟ ᱠᱟᱛᱮ ᱫᱟᱠᱟ ᱠᱚ ᱡᱚᱢ ᱠᱮᱫᱟᱭ ᱟᱨ ᱤᱧ ᱫᱚ ᱟᱹᱣᱨᱤᱧ ᱡᱚᱢᱟ᱾ ᱛᱚ ᱪᱚᱞᱚ ᱡᱚᱢ ᱦᱩᱭ ᱞᱮᱱ ᱜᱮ ᱫᱟᱠᱟ᱾ ᱱᱚᱜᱼᱚᱭ ᱫᱟᱜ ᱢᱟᱹᱰᱤ ᱫᱟᱠᱟ᱾ ᱛᱚ ᱧᱮᱞ ᱫᱟᱲᱮᱭᱟᱜ ᱠᱟᱱ ᱜᱮᱭᱟ ᱯᱮ ᱛᱤᱱᱟᱹᱜ ᱱᱟᱯᱟᱭ, ᱛᱤᱱᱟᱹᱜ ᱥᱤᱵᱤᱞ ᱜᱮ ᱧᱮᱞᱚᱜ ᱠᱟᱱᱟ᱾ ᱟᱨ ᱱᱚᱰᱮ ᱫᱚ ᱢᱮᱱᱟᱜᱼᱟ ᱱᱚᱜᱼᱚᱭ, ᱱᱚᱰᱮ ᱫᱚ ᱱᱚᱜᱼᱚᱭ ᱦᱚᱛᱚᱫ ᱟᱲᱟᱜ ᱵᱷᱟᱹᱡᱤ᱾ ᱟᱨ ᱱᱚᱰᱮ ᱫᱚ ᱢᱮᱱᱟᱜᱼᱟ ᱱᱚᱜᱼᱚᱭ ᱵᱷᱮᱱᱰᱤ ᱵᱷᱟᱹᱡᱤ᱾ ᱟᱨ ᱱᱚᱣᱟ ᱨᱮᱫᱚ ᱢᱮᱱᱟᱜᱼᱟ ᱨᱚᱠᱚᱡ, ᱥᱚᱨᱥᱮ ᱫᱤᱭᱮ, ᱯᱮᱸᱭᱟᱡᱽ ᱫᱤᱭᱮ, ᱞᱚᱝᱠᱟ ᱫᱤᱭᱮ ᱱᱚᱣᱟ ᱟᱸᱡᱮᱫ ᱠᱟᱜ ᱠᱚᱣᱟᱹᱧ᱾ ᱟᱨ ᱦᱚᱛᱚᱫ ᱟᱲᱟᱜ ᱠᱚᱞᱮ ᱩᱛᱩ ᱠᱟᱫᱟ᱾ ᱜᱚᱨᱚᱢ ᱫᱤᱱ ᱫᱚ ᱵᱮᱥᱤ ᱢᱚᱥᱞᱟ ᱩᱛᱩ ᱫᱚ ᱵᱟᱝ ᱡᱚᱢ ᱥᱟᱱᱟ, ᱛᱚ ᱱᱚᱝᱠᱟ ᱜᱮ ᱦᱟᱞᱠᱟ ᱢᱚᱥᱞᱟ ᱫᱤᱭᱮ ᱟᱲᱟᱜ ᱥᱟᱠᱟᱢ ᱠᱚ ᱢᱟᱱᱮ ᱵᱷᱟᱹᱡᱤ ᱱᱚᱝᱠᱟ ᱥᱤᱵᱤᱞᱟ, ᱛᱚ ᱱᱚᱝᱠᱟ ᱜᱮ ᱡᱚᱢ ᱥᱟᱱᱟᱣᱟ᱾ ᱟᱨ ᱚᱱᱟ ᱠᱚᱢ ᱢᱚᱥᱞᱟ ᱫᱤᱭᱮ ᱟᱨᱠᱤ ᱟᱹᱞᱩ ᱠᱚ ᱚᱱᱟ ᱪᱚᱠᱷᱟ, ᱟᱨ ᱵᱷᱟᱡᱟ ᱵᱷᱟᱹᱡᱤ ᱱᱚᱝᱠᱟ᱾ ᱟᱨ ᱨᱚᱠᱚᱡ ᱫᱚ ᱛᱮᱦᱮᱧ ᱫᱚᱧ ᱤᱭᱟᱹ ᱠᱟᱜ ᱠᱚᱣᱟ, ᱛᱚ ᱢᱟᱱᱮ ᱯᱩᱨᱟᱹ ᱟᱸᱡᱮᱫ ᱠᱟᱜ ᱠᱚᱣᱟᱧ ᱟᱨᱠᱤ, ᱯᱮᱸᱭᱟᱡᱽ ᱫᱤᱭᱮ ᱥᱚᱨᱥᱮ ᱫᱤᱭᱮ, ᱛᱚ ᱯᱩᱨᱟᱹ ᱱᱩᱠᱩ, ᱛᱚ ᱚᱱᱠᱟ ᱟᱸᱡᱮᱫ ᱠᱟᱜ ᱠᱚᱣᱟᱧ ᱨᱚᱠᱚᱡ ᱫᱚ ᱛᱮᱦᱮᱧ ᱫᱚ᱾ ᱛᱚ ᱪᱚᱞᱚ ᱡᱚᱢ ᱦᱩᱭ ᱞᱮᱱ ᱜᱮ᱾ ᱦᱟᱭ ᱜᱟᱛᱮ ᱠᱚ, ᱟᱨᱦᱚᱸ ᱱᱚᱜᱼᱚᱭ ᱱᱤᱛᱚᱜ ᱟᱹᱰᱤ ᱜᱷᱟᱹᱲᱤᱡ ᱯᱚᱨᱮ ᱟᱯᱮ ᱠᱚ ᱥᱟᱞᱟᱜ ᱤᱧ ᱧᱟᱯᱟᱢᱮᱱᱟ᱾ ᱛᱚ ᱨᱮᱰᱤ ᱠᱟᱹᱱᱟᱹᱧ, ᱛᱚ ᱟᱞᱮ ᱢᱟᱹᱭ ᱛᱟᱠᱚ ᱠᱚ ᱦᱤᱡᱩᱜ ᱞᱟᱹᱜᱤᱫᱼᱟ ᱟᱨ ᱩᱱᱠᱩ ᱫᱚ ᱫᱚᱨᱠᱟᱨ ᱜᱮᱠᱚ ᱦᱤᱡᱩᱜ ᱠᱟᱱᱟ ᱟᱨ ᱩᱱᱠᱩ ᱤᱧ ᱢᱤᱫ ᱥᱮᱫ ᱤᱧ ᱤᱫᱤ ᱠᱚ ᱞᱟᱹᱜᱤᱫᱼᱟ, ᱛᱚ ᱟᱠᱚᱣᱟᱜ ᱫᱚᱨᱠᱟᱨ ᱜᱮ᱾ ᱟᱨ ᱩᱱᱠᱩ ᱜᱤᱧ ᱛᱟᱺᱜᱤ ᱟᱠᱟᱫ ᱠᱚᱣᱟ ᱛᱤᱨᱮᱠᱚ ᱦᱤᱡᱩᱜ ᱠᱟᱱᱟ ᱦᱟᱸᱜ᱾ ᱛᱚ ᱪᱚᱞᱚ ᱛᱟᱺᱜᱤ ᱠᱚᱣᱟ ᱵᱚᱱ ᱛᱤᱨᱮᱠᱚ ᱦᱤᱡᱩᱜ ᱠᱟᱱᱟ᱾ ᱛᱚ ᱩᱱᱠᱩᱣᱟᱜ ᱠᱚᱭᱚᱜ ᱰᱟᱦᱟᱨ ᱨᱮᱜᱮ ᱢᱤᱱᱟᱹᱧᱟ᱾ ᱡᱚᱥᱟᱣ ᱟᱠᱟᱫᱟ᱾ ᱵᱩᱱᱩ, ᱪᱮᱫ ᱠᱟᱱ ᱛᱟᱢᱟ ᱱᱚᱣᱟ ᱫᱚ? ᱪᱮᱫ ᱠᱟᱱ ᱛᱟᱢᱟ? ᱠᱩᱠᱩᱢᱟ ᱠᱟᱹᱱᱟᱹᱧ, ᱠᱩᱠᱩᱢᱟ᱾ ᱵᱟᱝ ᱧᱮᱞ ᱴᱷᱤᱠᱟᱹᱧ ᱠᱟᱱᱟ? ᱳ, ᱟᱡ ᱫᱚ ᱵᱟᱭ ᱴᱷᱤᱠᱟᱹ ᱠᱟᱱᱟ᱾ ᱛᱚ ᱱᱩᱠᱩ ᱦᱮᱡ ᱮᱱ ᱛᱟᱞᱮᱭᱟᱠᱚ ᱯᱮᱲᱟ᱾ ᱮᱱᱟᱝ ᱤᱧ ᱢᱮᱛᱟᱫ ᱯᱮ ᱛᱟᱦᱮᱸᱫ ᱥᱮ ᱛᱤᱨᱮ ᱪᱚᱠᱚ ᱦᱤᱡᱩᱜᱼᱟ, ᱨᱮᱰᱤ ᱨᱤᱧ ᱛᱟᱦᱮᱸ ᱠᱟᱱᱟ, ᱦᱮᱡ ᱱᱟᱠᱚ᱾ ᱛᱚ ᱱᱚᱜᱼᱚᱭ ᱞᱮ ᱪᱟᱞᱟᱜ ᱠᱟᱱᱟ, ᱛᱚ ᱟᱠᱚᱣᱟᱜ ᱡᱟᱦᱟᱸ ᱫᱚᱨᱠᱟᱨ ᱢᱮᱱᱟᱜᱼᱟ, ᱛᱚ ᱚᱱᱟᱜᱮ ᱫᱚᱨᱠᱟᱨ ᱞᱟᱹᱜᱤᱫ ᱟᱠᱚ᱾ ᱟᱨ ᱱᱚᱜᱼᱚᱭ ᱞᱮ ᱪᱟᱞᱟᱜ ᱠᱟᱱᱟ ᱡᱟᱦᱟᱸ ᱨᱮ ᱟᱠᱚᱣᱟᱜ ᱫᱚᱨᱠᱟᱨ᱾ ᱛᱚ ᱚᱸᱰᱮ ᱜᱤᱧ ᱤᱫᱤᱭᱮᱫ ᱠᱚᱣᱟ᱾ ᱟᱨ ᱩᱱᱤ ᱵᱩᱱᱩ ᱛᱤᱱᱟᱹᱜ ᱪᱮᱦᱨᱟ ᱛᱟᱲᱟᱢ ᱟᱠᱟᱫ ᱛᱟᱞᱮᱭᱟ, ᱱᱤ ᱡᱟᱞᱟ᱾ ᱮ ᱵᱩᱱᱩ, ᱫᱮᱞᱟ ᱞᱚᱜᱚᱱ᱾ ᱦᱟᱹᱱᱤ, ᱦᱟᱹᱱᱤ ᱵᱩᱱᱩ, ᱦᱟᱹᱱᱤ, ᱦᱟᱭ, ᱦᱟᱭ ᱞᱟᱹᱭ ᱢᱮ, ᱦᱟᱭ, ᱦᱟᱭ᱾ ᱦᱟᱹᱱᱤ, ᱦᱟᱹᱱᱤ ᱵᱩᱱᱩ ᱱᱩᱭ ᱛᱟᱲᱟᱢ ᱟᱠᱟᱫ ᱛᱟᱞᱮᱭᱟ, ᱪᱚ, ᱪᱚ᱾ ᱠᱟᱹᱴᱤᱡ ᱧᱮᱧᱟᱢᱚᱜ ᱠᱟᱱᱟ᱾ ᱟᱹᱰᱤ ᱪᱮᱦᱨᱟ᱾ ᱢᱟᱥᱮ ᱢᱟ ᱧᱮᱧᱟᱢ ᱞᱤᱧ ᱢᱮ᱾ ᱩᱱᱠᱤᱱ, ᱩᱱᱠᱤᱱ᱾ ᱪᱚ᱾ ᱫᱮᱞᱟ ᱦᱤᱡᱩᱜ ᱯᱮ᱾ ᱵᱟᱭ ᱥᱟᱵᱚᱜ ᱠᱟᱱᱟ ᱩᱱᱤ ᱵᱩᱱᱩ ᱫᱚ, ᱫᱚᱢᱮ ᱯᱷᱩᱨᱛᱤ ᱛᱟᱲᱟᱢ ᱠᱟᱫᱟᱭ᱾ ᱛᱚ ᱱᱚᱜᱼᱚᱭ ᱡᱟᱦᱟᱸ ᱟᱠᱚᱣᱟᱜ ᱫᱚᱨᱠᱟᱨ ᱦᱩᱭᱱᱟ ᱟᱨ ᱱᱤᱛᱚᱜ ᱫᱚᱠᱚ ᱪᱟᱞᱟᱜ ᱞᱟᱹᱜᱤᱫ ᱚᱲᱟᱜ᱾ ᱢᱟ ᱴᱷᱮᱱ ᱮ ᱵᱩᱱᱩ, ᱫᱮᱞᱟ᱾ ᱩᱱᱤ ᱫᱟᱫᱟ, ᱩᱱᱤ ᱫᱟᱫᱟ᱾ ᱵᱷᱟᱭ, ᱛᱚ ᱪᱟᱞᱟᱜ ᱞᱟᱹᱜᱤᱫ ᱟᱠᱚ ᱚᱲᱟᱜ᱾ ᱛᱚ ᱵᱟᱠᱚ ᱛᱟᱦᱮᱱᱟ, ᱛᱚ ᱫᱚᱨᱠᱟᱨ ᱜᱮᱠᱚ ᱦᱮᱡ ᱞᱮᱱᱟ, ᱛᱚ ᱪᱟᱞᱟᱜ ᱠᱟᱱᱟ ᱠᱚ ᱟᱫᱚ ᱱᱤᱛᱚᱜ᱾ ᱚᱵᱮᱲᱟᱜ ᱠᱟᱱᱟ ᱠᱚ ᱥᱮ, ᱟᱹᱰᱤ ᱥᱟᱺᱜᱤᱧ ᱪᱟᱞᱟᱜ ᱦᱩᱭᱩᱜ ᱛᱟᱠᱚᱣᱟ, ᱯᱩᱨᱟᱹ ᱦᱟᱱᱮ ᱥᱤᱞᱫᱟᱹ, ᱛᱚ ᱥᱤᱞᱫᱟᱹ ᱯᱮ ᱟᱸᱡᱚᱢ ᱟᱠᱟᱫ ᱜᱮᱭᱟ᱾ ᱦᱮᱸ, ᱛᱚ ᱪᱚᱞᱚ ᱛᱚᱵᱮ᱾ ᱪᱟᱞᱟᱜ ᱞᱟᱝ, ᱵᱤᱫᱟᱹᱭ ᱞᱮᱠᱚ ᱵᱚᱱ, ᱛᱚ ᱪᱚᱞᱚ᱾ ᱮ ᱵᱩᱱᱩ, ᱠᱚᱭᱚᱜ ᱵᱩᱱᱩ, ᱵᱟᱹᱜᱤ ᱦᱚᱴᱚ ᱟᱞᱮ ᱠᱟᱱᱟᱭ ᱵᱩᱱᱩ, ᱵᱟᱭ ᱠᱚᱭᱚᱜ ᱮᱫᱟ᱾ ᱵᱩᱱᱩ, ᱴᱟᱴᱟ, ᱡᱟᱢᱟ ᱟᱬᱜᱚᱭ ᱛᱟᱭ ᱢᱮ᱾ ᱵᱩᱱᱩ ᱨᱮ, ᱮ ᱵᱩᱱᱩ, ᱴᱟᱴᱟ᱾ ᱵᱩᱱᱩ ᱨᱮ, ᱴᱟᱴᱟ, ᱵᱟᱭ ᱠᱚᱭᱚᱜ ᱮᱫᱟ᱾ ᱤᱧ ᱥᱮᱫ ᱠᱚᱭᱚᱜ ᱢᱮ, ᱩᱱᱤ ᱜᱟᱹᱰᱤ ᱜᱮ ᱠᱚᱭᱚᱜ ᱠᱟᱫᱟᱭ᱾ ᱴᱟᱴᱟ, ᱴᱟᱴᱟᱭ ᱢᱮ, ᱴᱟᱴᱟᱭ ᱢᱮ᱾ ᱦᱮᱸ, ᱛᱚ ᱱᱚᱜᱼᱚᱭ ᱵᱩᱱᱩ ᱵᱟᱹᱜᱤ ᱦᱚᱴᱚᱣᱟᱭ ᱠᱟᱱ ᱞᱮᱠᱟ ᱵᱩᱡᱷᱟᱹᱣ ᱫᱟᱭ, ᱦᱚᱨᱚᱵᱚᱨᱚᱜ ᱠᱟᱱᱟᱭ᱾ ᱴᱷᱤᱠ ᱜᱮᱭᱟ ᱢᱟ᱾ ᱯᱷᱳᱱ ᱯᱮ ᱦᱟᱸᱜ ᱥᱮᱴᱮᱨ ᱠᱟᱛᱮ᱾ ᱵᱩᱱᱩ ᱴᱟᱴᱟ᱾ ᱴᱟᱴᱟ, ᱫᱟᱫᱟ ᱴᱟᱴᱟᱭ ᱢᱮ᱾ ᱴᱟᱴᱟ᱾ ᱟᱨᱚ ᱦᱤᱡᱩᱜ ᱦᱳᱭ᱾ ᱦᱮᱸ᱾ ᱟᱞᱮ ᱢᱟᱹᱭ ᱛᱟᱠᱚ ᱠᱚ ᱪᱟᱞᱟᱣ ᱮᱱᱟ ᱟᱨ ᱱᱚᱜᱼᱚᱭ ᱱᱤᱛᱚᱜ ᱫᱟᱠᱟ ᱚᱲᱟᱜ ᱤᱧ ᱵᱚᱞᱚ ᱟᱠᱟᱱᱟ ᱟᱨ ᱠᱟᱹᱢᱤ ᱞᱟᱹᱜᱤᱫ ᱤᱧ, ᱛᱚ ᱤᱥᱤᱱ ᱵᱟᱥᱟᱝ ᱦᱩᱭᱩᱜᱼᱟ᱾ ᱟᱨ ᱩᱱᱠᱩᱣᱟᱜ ᱠᱟᱹᱴᱤᱡ ᱫᱚᱨᱠᱟᱨ ᱛᱟᱦᱮᱸ ᱠᱟᱱᱟ, ᱛᱚ ᱚᱱᱟᱛᱮ ᱦᱮᱡ ᱞᱮᱱᱟ ᱠᱚ ᱢᱤᱫ ᱜᱷᱩᱲᱤ ᱜᱮ, ᱛᱚ ᱵᱟᱠᱚ ᱛᱟᱦᱮᱸ ᱞᱮᱱᱟ᱾ ᱛᱚ ᱛᱟᱦᱮᱸ ᱞᱮᱠᱟ ᱢᱟᱱᱮ ᱢᱚᱱᱮ ᱠᱟᱛᱮ ᱫᱚ ᱵᱟᱠᱚ ᱦᱮᱡ ᱟᱠᱟᱱᱟ, ᱛᱚ ᱠᱷᱩᱵ ᱫᱚᱨᱠᱟᱨ ᱛᱟᱦᱮᱸ ᱠᱟᱱ ᱛᱟᱠᱚᱣᱟ, ᱛᱚ ᱦᱮᱡ ᱞᱮᱱᱟ ᱠᱚ ᱚᱱᱟ ᱠᱷᱟᱹᱛᱤᱨ ᱜᱮ᱾ ᱟᱨ ᱚᱱᱟᱜᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱸ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱟᱨ ᱚᱠᱚᱭ ᱠᱚ ᱱᱚᱣᱟ ᱪᱮᱱᱮᱞ ᱨᱮ ᱯᱳᱭᱞᱳ ᱯᱮ ᱵᱚᱞᱚᱱ ᱠᱟᱱ ᱫᱚ, ᱛᱚ ᱪᱮᱱᱮᱞ ᱥᱟᱵᱥᱠᱨᱟᱭᱤᱵ ᱠᱟᱛᱮ ᱥᱟᱶ ᱨᱮ ᱛᱟᱦᱮᱱ ᱛᱟᱵᱚᱱ ᱯᱮ᱾ ᱢᱟ ᱛᱚᱵᱮ ᱛᱮᱦᱮᱧ ᱫᱚ ᱱᱚᱝᱠᱟ ᱜᱮ, ᱱᱮᱠᱥᱴ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱴᱟᱴᱟ᱾